ᱛᱚ ᱱᱩᱱᱟᱹᱜ ᱫᱩᱠ ᱡᱟᱞᱟ ᱨᱮᱞᱮ ᱦᱮᱡ ᱟᱠᱟᱱᱟ ᱡᱮ ᱜᱤᱫᱽᱨᱟᱹ ᱛᱟᱞᱮ ᱱᱤᱛᱚᱜ ᱥᱤᱛᱩᱝ ᱨᱮᱠᱚ ᱚᱞᱚᱜ ᱠᱟᱱᱟ, ᱛᱚ ᱫᱟᱨᱮ ᱵᱩᱴᱟᱹ ᱨᱮᱠᱚ ᱚᱞᱚᱜ ᱠᱟᱱᱟ᱾ ᱱᱤᱱᱟᱹᱜ ᱡᱩᱫᱤ ᱟᱯᱮ ᱥᱚᱨᱠᱟᱨ ᱢᱟ ᱯᱩᱭᱥᱟᱹ ᱢᱟᱭ ᱮᱢᱮᱫ ᱜᱮᱭᱟ, ᱛᱚ ᱚᱱᱟ ᱡᱚ ᱠᱚᱱᱴᱨᱟᱠᱴ ᱠᱚ ᱡᱟᱦᱟᱸ ᱠᱚ ᱚᱲᱟᱜ ᱠᱚ ᱥᱟᱵᱮᱜᱼᱟ, ᱩᱱᱠᱩ ᱡᱟᱦᱟᱸ ᱜᱮ ᱵᱟᱠᱚ ᱯᱩᱨᱟᱹᱣ ᱫᱟᱲᱮᱭᱟᱜ ᱠᱟᱱᱟ᱾ ᱩᱱᱠᱩ ᱜᱤᱫᱽᱨᱟᱹ ᱡᱟᱦᱟᱸ ᱥᱤᱛᱩᱝ ᱞᱚᱞᱚ ᱨᱮᱠᱚ ᱚᱞᱚᱜ ᱠᱟᱱᱟ, ᱚᱱᱟ ᱫᱩᱠ ᱡᱟᱞᱟ ᱟᱞᱮ ᱵᱟᱞᱮ ᱧᱮᱞ ᱥᱟᱦᱟᱣ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱞᱮ ᱦᱮᱡ ᱟᱠᱟᱱᱟ ᱱᱚᱰᱮ BDO ᱴᱷᱮᱱ᱾ BDO ᱢᱮᱛᱟᱞᱮ ᱠᱟᱱᱟ ᱡᱮ ᱥᱳᱢᱵᱟᱨ ᱦᱤᱞᱳᱜ ᱤᱧ ᱪᱟᱞᱟᱜᱼᱟ᱾ ᱥᱳᱢᱵᱟᱨ ᱦᱤᱞᱳᱜ ᱡᱩᱫᱤ ᱵᱟᱭ ᱪᱟᱞᱟᱜᱼᱟ, ᱛᱚᱞᱮ ᱦᱤᱡᱩᱜᱼᱟ ᱱᱚᱰᱮ ᱥᱮᱸᱜᱮᱞ ᱞᱮ ᱡᱚᱲᱟᱣᱟ ᱟᱨ ᱵᱮᱲᱚ ᱯᱟᱲᱟᱜᱼᱟ, ᱫᱟᱞ ᱦᱚᱸᱞᱮ ᱫᱟᱞ ᱠᱚᱣᱟ᱾ ᱠᱚ ᱡᱚᱦᱟᱨ᱾ ᱤᱧ ᱛᱮᱦᱮᱧ ᱢᱤᱱᱟᱹᱧᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱝ ᱴᱷᱟᱹᱠᱩᱨᱢᱩᱸᱰᱟᱹ ᱵᱞᱚᱠ ᱨᱮ᱾ ᱱᱚᱰᱮ ᱛᱮᱦᱮᱧ ᱛᱟᱲᱯᱚᱫᱟ ᱯᱚᱧᱪᱟᱭᱮᱛ ᱨᱮᱱᱟᱝ ᱵᱷᱟᱹᱫᱩᱵᱟᱹᱲᱤ ᱟᱹᱛᱩ ᱨᱤᱱ ᱦᱚᱲ, ᱟᱹᱛᱩ ᱥᱟᱨᱟ ᱦᱚᱲ ᱱᱚᱰᱮ BDO ᱴᱷᱮᱱ ᱟᱯᱷᱚᱫᱚᱜ ᱞᱟᱹᱜᱤᱫ ᱠᱚ ᱦᱮᱡ ᱟᱠᱟᱱᱟ᱾ ᱟᱯᱷᱚᱫ ᱱᱚᱰᱮ ᱠᱩᱞᱤ ᱵᱟᱲᱟ ᱠᱮᱫ ᱠᱚ ᱠᱷᱟᱱ ᱪᱮᱫ ᱞᱟᱹᱜᱤᱫ ᱯᱮ ᱦᱮᱡ ᱟᱠᱟᱱᱟ? ᱟᱠᱚ ᱠᱚ ᱞᱟᱹᱭ ᱠᱮᱜᱼᱟ, ᱫᱤᱨᱜᱷᱚ 15 ᱵᱚᱨᱥᱚ ᱦᱩᱭᱱᱟ, ᱢᱤᱫ ᱨᱟᱺᱰᱤ ᱵᱩᱰᱷᱤᱭᱟᱜ ᱢᱮᱨᱚᱢ ᱜᱚᱲᱟ ᱨᱮ, ᱢᱤᱫ ᱨᱟᱺᱰᱤ ᱵᱩᱰᱷᱤᱭᱟᱜ ᱢᱮᱨᱚᱢ ᱜᱚᱲᱟ ᱨᱮ ᱥᱠᱩᱞ, ᱟᱹᱛᱩ ᱥᱠᱩᱞ ᱪᱟᱞᱟᱜ ᱠᱟᱱᱟ᱾ ᱥᱚᱨᱠᱟᱨ ᱯᱟᱥᱴᱟ ᱠᱷᱚᱱ, ᱳᱰᱤᱥᱟ ᱥᱚᱨᱠᱟᱨ, ᱵᱷᱟᱨᱚᱛ ᱥᱚᱨᱠᱟᱨ ᱯᱟᱥᱴᱟ ᱠᱷᱚᱱ ᱥᱮᱪᱮᱫ ᱞᱟᱹᱜᱤᱫ, ᱵᱟᱝᱢᱟ ᱮᱡᱩᱠᱮᱥᱚᱱ ᱞᱟᱹᱜᱤᱫ ᱟᱭᱢᱟ ᱴᱟᱠᱟ, ᱟᱭᱢᱟ ᱡᱤᱱᱤᱥᱮ ᱠᱚᱨᱟᱣ ᱟᱠᱟᱫ ᱨᱮᱦᱚᱸ, ᱱᱤᱛ ᱫᱷᱟᱹᱨᱤᱡ ᱧᱮᱞ ᱯᱮ, ᱵᱷᱟᱨᱚᱛ ᱫᱤᱥᱚᱢ ᱯᱷᱩᱨᱜᱟᱹᱞ ᱠᱟᱛᱮᱫ 76 ᱵᱚᱨᱥᱚ ᱦᱩᱭᱱᱟ, ᱱᱤᱛ ᱫᱷᱟᱹᱨᱤᱡ ᱢᱤᱫᱴᱟᱝ ᱟᱹᱫᱤᱵᱟᱹᱥᱤ ᱟᱹᱛᱩ ᱨᱮ ᱥᱠᱩᱞ ᱚᱲᱟᱜ ᱵᱟᱭ ᱦᱩᱭ ᱫᱟᱲᱮᱭᱟᱫᱼᱟ, ᱡᱟᱦᱟᱸ ᱯᱷᱚᱲᱚ ᱨᱮ ᱢᱤᱫᱴᱟᱝ ᱨᱟᱺᱰᱤ ᱵᱩᱰᱷᱤᱭᱟᱜ ᱢᱮᱨᱚᱢ ᱚᱲᱟᱜ ᱨᱮ, ᱢᱮᱨᱚᱢ ᱜᱚᱲᱟ ᱨᱮ ᱠᱚ ᱚᱞᱚᱜ ᱠᱟᱱᱟ᱾ ᱚᱠᱟ ᱦᱤᱞᱳᱜ ᱫᱟᱜ ᱡᱟᱹᱯᱩᱫᱮᱫ ᱠᱷᱟᱱ ᱢᱮᱨᱚᱢ ᱠᱚᱭ ᱠᱷᱟᱹᱲᱮᱫ ᱠᱚᱣᱟ ᱫᱤᱱ ᱵᱮᱲᱟ ᱦᱚᱸ, ᱤᱱᱟᱹ ᱡᱩᱫᱤ ᱢᱮᱨᱚᱢ ᱠᱚ ᱠᱷᱟᱹᱲ ᱠᱮᱫ ᱠᱚ ᱠᱷᱟᱱ ᱜᱤᱫᱽᱨᱟᱹ ᱠᱚ ᱪᱷᱩᱴᱤᱜ ᱠᱟᱱᱟ᱾ ᱡᱟᱦᱟᱸ ᱯᱷᱚᱲᱚ ᱨᱮ ᱚᱱᱟ ᱴᱚᱞᱟ ᱨᱮᱭᱟᱜ ᱵᱷᱚᱵᱤᱥᱥᱚᱛ ᱪᱮᱫ ᱞᱮᱠᱟ ᱦᱩᱭᱩᱜᱼᱟ, ᱟᱯᱮ ᱫᱤᱥᱚᱢ ᱦᱚᱲ ᱯᱮ ᱵᱟᱲᱟᱭ ᱫᱟᱲᱮᱭᱟᱜ ᱠᱟᱱᱟ᱾ ᱩᱱᱠᱩ ᱜᱤᱫᱽᱨᱟᱹ ᱪᱚᱴ ᱨᱮᱜᱮ ᱟᱵᱚᱣᱟᱜ ᱫᱤᱥᱚᱢ ᱪᱮ ᱟᱠᱚᱣᱟᱜ ᱵᱷᱚᱵᱤᱥᱥᱚᱛ ᱡᱩᱫᱤ ᱵᱟᱭ ᱚᱞ ᱯᱟᱲᱦᱟᱣᱟ, ᱮᱱᱠᱷᱟᱱ ᱟᱡ ᱵᱷᱚᱵᱤᱥᱥᱚᱛ ᱫᱚ ᱛᱚ ᱧᱩᱛᱟᱹᱛ ᱜᱮᱭᱟ᱾ ᱛᱚᱵᱮ ᱱᱚᱰᱮ ᱤᱧ ᱥᱟᱶ ᱠᱤᱪᱷᱤ ᱡᱟᱦᱟᱸ ᱟᱯᱷᱚᱫ ᱞᱟᱹᱜᱤᱫ ᱠᱚ ᱦᱮᱡ ᱟᱠᱟᱱᱟ, ᱩᱱᱠᱩ ᱥᱟᱞᱟᱜ ᱵᱚ ᱨᱚᱯᱚᱲᱟ᱾ ᱩᱯᱨᱩᱢ ᱵᱤᱱ ᱞᱟᱹᱭᱟ ᱟᱹᱵᱤᱱᱟᱜ? ᱟᱹᱞᱤᱧ ᱯᱷᱩᱞ ᱦᱟᱸᱥᱫᱟ ᱞᱤᱧ ᱞᱟᱹᱭᱮᱫ ᱛᱟᱦᱮᱱ, ᱟᱹᱛᱩ ᱛᱟᱞᱮ ᱵᱷᱟᱹᱫᱩᱵᱟᱹᱲᱤ᱾ ᱛᱚ ᱱᱩᱱᱟᱹᱜ ᱫᱩᱠ ᱡᱟᱞᱟ ᱨᱮᱞᱮ ᱦᱮᱡ ᱟᱠᱟᱱᱟ ᱡᱮ ᱜᱤᱫᱽᱨᱟᱹ ᱛᱟᱞᱮ ᱱᱤᱛᱚᱜ ᱥᱤᱛᱩᱝ ᱨᱮᱠᱚ ᱚᱞᱚᱜ ᱠᱟᱱᱟ, ᱛᱚ ᱫᱟᱨᱮ ᱵᱩᱴᱟᱹ ᱨᱮᱠᱚ ᱚᱞᱚᱜ ᱠᱟᱱᱟ᱾ ᱱᱤᱱᱟᱹᱜ ᱡᱩᱫᱤ ᱟᱯᱮ ᱥᱚᱨᱠᱟᱨ ᱢᱟ ᱯᱩᱭᱥᱟᱹ ᱢᱟᱭ ᱮᱢᱮᱫ ᱜᱮᱭᱟ, ᱛᱚ ᱚᱱᱟ ᱡᱚ ᱠᱚᱱᱴᱨᱟᱠᱴ ᱠᱚ ᱡᱟᱦᱟᱸ ᱠᱚ ᱚᱲᱟᱜ ᱠᱚ ᱥᱟᱵᱮᱜᱼᱟ, ᱩᱱᱠᱩ ᱡᱟᱦᱟᱸ ᱜᱮ ᱵᱟᱠᱚ ᱯᱩᱨᱟᱹᱣ ᱫᱟᱲᱮᱭᱟᱜ ᱠᱟᱱᱟ᱾ ᱩᱱᱠᱩ ᱜᱤᱫᱽᱨᱟᱹ ᱡᱟᱦᱟᱸ ᱥᱤᱛᱩᱝ ᱞᱚᱞᱚ ᱨᱮᱠᱚ ᱚᱞᱚᱜ ᱠᱟᱱᱟ, ᱚᱱᱟ ᱫᱩᱠ ᱡᱟᱞᱟ ᱟᱞᱮ ᱵᱟᱞᱮ ᱧᱮᱞ ᱥᱟᱦᱟᱣ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱞᱮ ᱦᱮᱡ ᱟᱠᱟᱱᱟ ᱱᱚᱰᱮ BDO ᱴᱷᱮᱱ᱾ BDO ᱢᱮᱛᱟᱞᱮ ᱠᱟᱱᱟ ᱡᱮ ᱥᱳᱢᱵᱟᱨ ᱦᱤᱞᱳᱜ ᱤᱧ ᱪᱟᱞᱟᱜᱼᱟ᱾ ᱥᱳᱢᱵᱟᱨ ᱦᱤᱞᱳᱜ ᱡᱩᱫᱤ ᱵᱟᱭ ᱪᱟᱞᱟᱜᱼᱟ, ᱛᱚᱞᱮ ᱦᱤᱡᱩᱜᱼᱟ ᱱᱚᱰᱮ ᱥᱮᱸᱜᱮᱞ ᱞᱮ ᱡᱚᱲᱟᱣᱟ ᱟᱨ ᱵᱮᱲᱚ ᱯᱟᱲᱟᱜᱼᱟ, ᱫᱟᱞ ᱦᱚᱸᱞᱮ ᱫᱟᱞ ᱠᱚᱣᱟ᱾ ᱱᱩᱱᱟᱹᱜ ᱡᱳᱨ ᱞᱮ ᱨᱟᱹᱜᱤ ᱜᱮᱞᱮ ᱵᱩᱡᱷᱟᱹᱣ ᱪᱟᱵᱟ ᱠᱮᱜᱼᱟ ᱟᱹᱰᱤ ᱫᱤᱱ ᱠᱷᱚᱱᱟᱜ᱾ ᱱᱤᱭᱟᱹ ᱟᱞᱮᱭᱟᱜ ᱚᱱᱩᱨᱳᱫᱷ ᱫᱚᱦᱚᱭ ᱯᱮ᱾ ᱥᱚᱨᱠᱟᱨ ᱫᱚ ᱵᱟᱭ ᱮᱢ ᱟᱠᱟᱫ ᱢᱮᱱᱛᱮ ᱫᱚ ᱵᱟᱝᱟ᱾ 2014 ᱢᱚᱥᱤᱦᱟ ᱨᱮ ᱵᱷᱟᱨᱚᱛ ᱥᱤᱠᱠᱷᱟ ᱚᱵᱷᱤᱡᱟᱱ ᱯᱟᱥᱴᱟ ᱠᱷᱚᱱ 9 ᱞᱚᱠᱠᱷᱚ ᱴᱟᱠᱟ ᱨᱮᱭᱟᱜ ᱢᱤᱫ ᱚᱲᱟᱜ ᱠᱚ ᱵᱮᱱᱟᱣ ᱞᱮᱫᱼᱟ᱾ ᱚᱱᱟ ᱚᱲᱟᱜ ᱦᱚᱸ ᱛᱟᱨᱟ ᱢᱮᱱᱟᱜᱼᱟ᱾ ᱤᱱᱟᱹ ᱯᱚᱨᱮ 2021-22 ᱵᱚᱨᱥᱚ ᱨᱮ 4 ᱞᱚᱠᱷᱮ ᱨᱮᱭᱟᱜ DRDA ᱯᱟᱥᱴᱟ ᱠᱷᱚᱱ ᱮᱢ ᱞᱮᱱᱟ, ᱚᱱᱟ ᱵᱟᱨᱭᱟ ᱚᱲᱟᱜ ᱛᱟᱨᱟ ᱨᱮ ᱢᱮᱱᱟᱜᱼᱟ᱾ ᱟᱹᱛᱩ ᱦᱚᱲ ᱯᱟᱥᱴᱟ ᱠᱷᱚᱱ ᱡᱟᱦᱟᱸ ᱚᱲᱟᱜ ᱢᱤᱫᱴᱟᱝ ᱪᱟᱹᱲᱭᱟᱹ ᱵᱮᱱᱟᱣ ᱠᱟᱛᱮᱫ ᱢᱟᱲᱟᱝ ᱠᱚ ᱯᱟᱲᱦᱟᱣᱮᱫ ᱠᱚ ᱛᱟᱦᱮᱸᱫ, ᱚᱱᱟ ᱦᱚᱸ ᱨᱟᱹᱯᱩᱫ ᱟᱠᱟᱱ ᱛᱮ ᱱᱤᱛᱚᱜ ᱵᱟᱝ ᱵᱮᱱᱟᱣ ᱨᱩᱣᱟᱹᱲ ᱠᱟᱱᱟ, ᱡᱟᱦᱟᱸ ᱯᱷᱚᱞᱚ ᱨᱮ ᱚᱱᱟ ᱢᱤᱫ ᱨᱟᱺᱰᱤ ᱵᱩᱰᱷᱤᱭᱟᱜ ᱚᱲᱟᱜ ᱨᱮᱠᱚ ᱚᱞᱚᱜ ᱠᱟᱱᱟ᱾ ᱟᱨᱦᱚᱸ ᱠᱤᱪᱷᱩ ᱦᱚᱲ ᱵᱚᱱ ᱱᱚᱰᱮ ᱵᱚ ᱠᱩᱞᱤ ᱠᱚᱣᱟ, ᱪᱮᱫ ᱵᱤᱱ ᱞᱟᱹᱭᱟ, ᱡᱩᱫᱤ ᱟᱯᱮ ᱦᱤᱡᱩᱜ ᱥᱮᱱᱚᱜ ᱰᱟᱦᱟᱨ ᱦᱚᱸ ᱠᱷᱟᱨᱟᱯ ᱜᱮᱭᱟ, ᱥᱟᱶᱛᱮ ᱟᱯᱮᱭᱟᱜ ᱟᱥᱲᱟ ᱨᱮᱭᱟᱜ ᱚᱵᱚᱥᱛᱷᱟ ᱦᱚᱸ ᱱᱚᱜᱼᱚ ᱱᱚᱝᱠᱟ, ᱵᱟᱨ ᱵᱟᱨ ᱥᱚᱨᱠᱟᱨ ᱴᱷᱮᱱ ᱪᱮ ᱱᱩᱠᱩ ᱡᱟᱦᱟᱸ ᱛᱤᱱᱟᱹᱜ ᱵᱞᱚᱠ ᱯᱨᱚᱥᱟᱥᱚᱱ ᱪᱮ ᱡᱮᱞᱟ ᱯᱨᱚᱥᱟᱥᱚᱱ ᱴᱷᱮᱱ ᱯᱮ ᱞᱟᱹᱭᱮᱫ ᱨᱮᱦᱚᱸ ᱱᱤᱛ ᱫᱷᱟᱹᱨᱤᱡ ᱚᱱᱟ ᱨᱮᱭᱟᱜ ᱥᱚᱢᱚᱥᱥᱟ ᱵᱟᱭ ᱥᱚᱢᱟᱫᱷᱟᱱᱚᱜ ᱠᱟᱱᱟ, ᱪᱮᱫ ᱯᱮ ᱞᱟᱹᱭᱟ? ᱪᱮᱫ ᱞᱮᱠᱷᱟᱱ ᱟᱯᱮᱭᱟᱜ ᱪᱮᱫ ᱫᱟᱹᱵᱤ ᱛᱟᱦᱮᱱ ᱠᱟᱱᱟ? ᱫᱟᱹᱵᱤ ᱫᱚ ᱪᱮᱫ ᱦᱚᱸ ᱱᱚᱝᱠᱟ ᱫᱚ ᱵᱟᱝᱟ᱾ ᱫᱟᱹᱵᱤ ᱟᱞᱮ ᱱᱤᱱᱟᱹᱜ ᱡᱮ ᱠᱟᱹᱢᱤ ᱪᱮᱫ ᱞᱮᱠᱟᱨᱮ ᱟᱞᱮ ᱴᱚᱞᱟ ᱨᱮᱱᱟᱜ ᱥᱠᱩᱞ ᱪᱮᱫ ᱞᱮᱠᱟ ᱞᱟᱜᱮ ᱠᱟᱹᱢᱤ ᱦᱩᱭᱩᱜ ᱢᱟ᱾ ᱱᱤᱛᱚᱜ ᱜᱤᱫᱽᱨᱟᱹ ᱫᱟᱜᱮᱜᱼᱟᱭ, ᱡᱟᱹᱯᱩᱫᱮᱜᱼᱟᱭ, ᱥᱤᱛᱩᱝᱮᱫ ᱨᱮᱦᱚᱸ ᱢᱟᱥᱴᱚᱨ ᱪᱷᱩᱴᱤᱭᱮᱫ ᱠᱚᱣᱟᱭ, ᱥᱚᱠᱛᱚᱭ ᱥᱤᱛᱩᱝᱮᱫ ᱠᱷᱟᱱ ᱵᱟᱝ ᱜᱤᱫᱽᱨᱟᱹ ᱠᱚ ᱨᱩᱣᱟᱹ ᱦᱟᱹᱥᱩᱜᱼᱟ ᱢᱮᱱᱛᱮ, ᱟᱨ ᱫᱟᱜᱮᱫ ᱨᱮᱦᱚᱸ ᱫᱟᱜ ᱡᱚᱨᱚ ᱟᱠᱚ ᱠᱟᱱᱟ, ᱮᱱᱠᱷᱟᱱ ᱜᱤᱫᱽᱨᱟᱹ ᱢᱟᱥᱴᱚᱨᱮ ᱪᱷᱩᱴᱤ ᱠᱟᱠᱚ ᱠᱟᱱᱟ᱾ ᱤᱱᱟᱹᱜᱮ ᱢᱤᱫᱴᱟᱝ ᱟᱞᱮᱭᱟᱜ᱾ ᱟᱨ ᱨᱟᱥᱛᱟ ᱦᱚᱸ, ᱨᱟᱥᱛᱟ ᱨᱮᱦᱚᱸ ᱟᱹᱰᱤ ᱚᱥᱩᱵᱤᱫᱷᱟ ᱢᱮᱱᱟᱜᱼᱟ, ᱯᱩᱨᱟᱹ ᱵᱟᱹᱫᱽ ᱵᱮᱱᱟᱣ ᱟᱠᱟᱱᱟ ᱨᱟᱥᱛᱟ ᱪᱮᱛᱟᱱ ᱦᱚᱸ᱾ ᱤᱧᱟᱹᱜ ᱧᱩᱛᱩᱢ ᱫᱚ ᱵᱟᱥᱚᱱᱛᱤ ᱦᱮᱢᱵᱨᱚᱢ, ᱟᱨ ᱛᱟᱲᱯᱚᱫᱟ ᱯᱚᱧᱪᱟᱭᱮᱛ ᱨᱮ ᱵᱷᱟᱹᱫᱩᱵᱟᱹᱲᱤ ᱟᱹᱛᱩ ᱛᱟᱞᱮ ᱫᱚ᱾ ᱟᱨ ᱛᱮᱦᱮᱧ ᱫᱚ ᱟᱞᱮ ᱫᱚ ᱱᱚᱰᱮ ᱥᱠᱩᱞ ᱵᱤᱥᱚᱭ ᱛᱮᱞᱮ ᱦᱮᱡ ᱞᱮᱱᱟ᱾ ᱢᱟᱱᱮ ᱜᱤᱫᱽᱨᱟᱹ ᱵᱟᱠᱚ, ᱢᱟᱱᱮ ᱪᱮᱫ, ᱪᱷᱟᱛᱚ ᱛᱟᱠᱚ ᱵᱟᱠᱚ ᱯᱟᱠᱟ ᱟᱠᱟᱱᱟ ᱱᱮᱛᱟᱨ ᱦᱟᱹᱨᱤᱡ ᱦᱚᱸ᱾ 9 ᱵᱚᱨᱥᱚ ᱜᱟᱱ ᱠᱚ ᱦᱩᱭᱱᱟ, ᱟᱨ ᱢᱟᱱᱮ ᱪᱷᱟᱛᱚ ᱜᱮ ᱟᱹᱣᱨᱤ ᱯᱟᱠᱟᱜᱼᱟ᱾ 2018-19 ᱨᱮᱠᱚ ᱢᱮᱱᱮᱜᱼᱟ 9 ᱞᱚᱠᱷᱚ ᱦᱮᱡ ᱞᱮᱱ ᱛᱟᱦᱮᱸᱫ, ᱠᱤᱱᱛᱩ ᱚᱱᱟ ᱨᱮᱭᱟᱜ ᱪᱮᱫ ᱦᱚᱸ ᱠᱟᱹᱢᱤ ᱜᱮ ᱵᱟᱭ ᱫᱮᱠᱷᱟᱣ ᱞᱮᱱᱟ᱾ ᱛᱟᱨᱯᱚᱨᱮ 2021-22 ᱨᱮ 4 ᱞᱚᱠᱷᱚ ᱦᱮᱡ ᱞᱮᱱᱟ, ᱚᱱᱟ ᱦᱚᱸ ᱠᱤᱱᱛᱩ ᱪᱮᱫ ᱦᱚᱸ ᱠᱟᱹᱢᱤ ᱜᱮ ᱵᱟᱭ ᱫᱮᱠᱷᱟᱣᱟ᱾ ᱡᱩᱫᱤ 9 ᱞᱚᱠᱷᱚ ᱦᱤᱡᱩᱜ ᱠᱟᱱᱟ, 4 ᱞᱚᱠᱷᱚ ᱦᱤᱡᱩᱜ ᱠᱟᱱᱟ, ᱪᱷᱟᱛᱚ ᱢᱤᱫᱴᱟᱝ ᱵᱟᱭ ᱯᱚᱠᱟ ᱫᱟᱲᱮᱭᱟᱜ, ᱢᱟᱱᱮ ᱵᱟᱠᱚ ᱯᱚᱠᱟ ᱫᱟᱲᱮᱭᱟᱜ ᱠᱟᱱᱟ, ᱮᱱᱠᱷᱟᱱ ᱟᱫᱚ ᱯᱩᱭᱥᱟᱹ ᱫᱚ ᱚᱠᱟᱛᱮ ᱪᱟᱞᱟᱜ ᱠᱟᱱᱟ, ᱪᱮᱫ ᱠᱚ ᱪᱤᱠᱟᱹᱭᱮᱫᱼᱟ? ᱟᱨ ᱢᱟᱱᱮ ᱵᱟᱨ ᱵᱟᱠᱷᱨᱟ ᱚᱲᱟᱜ ᱞᱟᱹᱜᱤᱫ ᱜᱮ ᱪᱷᱟᱛᱚ ᱢᱤᱫᱴᱟᱝ ᱵᱟᱭ ᱯᱚᱠᱟ ᱫᱟᱲᱮᱭᱟᱜ ᱠᱟᱱᱟ᱾ ᱜᱤᱫᱽᱨᱟᱹ ᱢᱟᱱᱮ ᱦᱚᱭᱨᱟᱱᱚᱜ ᱠᱟᱱᱟ ᱠᱚ ᱟᱹᱰᱤ ᱡᱳᱨ᱾ ᱢᱟᱲᱟᱝ ᱫᱚ ᱵᱩᱥᱩᱵ ᱚᱲᱟᱜ ᱨᱮᱠᱚ ᱚᱞᱚᱜ ᱠᱟᱱ ᱛᱟᱦᱮᱸᱫ, ᱱᱤᱛᱚᱜ ᱫᱚ ᱛᱮᱦᱮᱧ ᱠᱷᱚᱱ ᱫᱚ ᱚᱠᱟ ᱨᱮᱠᱚ ᱚᱞᱚᱜᱼᱟ? ᱟᱫᱚ ᱚᱱᱟ ᱠᱷᱟᱹᱛᱤᱨ ᱞᱮ ᱦᱮᱡ ᱮᱱᱟ᱾ ᱟᱨ ᱡᱟᱦᱟᱸ ᱜᱮ ᱢᱟᱱᱮ ᱚᱱᱟ ᱪᱷᱟᱛᱚ ᱟᱹᱣᱨᱤ ᱯᱚᱠᱟᱜ ᱵᱷᱳᱨ ᱫᱚ ᱡᱟᱦᱟᱸ ᱜᱮ ᱵᱮᱵᱚᱥᱛᱷᱟ ᱟᱞᱮ ᱢᱮ ᱜᱤᱫᱽᱨᱟᱹ ᱫᱚ᱾ ᱪᱮᱫ ᱮ ᱞᱟᱹᱭ ᱠᱮᱜᱼᱟ ᱵᱤᱰᱤᱳ ᱮᱱᱠᱷᱟᱱ? ᱵᱤᱰᱤᱳ ᱢᱟᱭ ᱢᱮᱱᱮᱜᱼᱟ, ᱟᱨ ᱟᱠᱚ ᱡᱟᱦᱟᱸ ᱩᱱᱤ ᱡᱮᱭᱤ ᱡᱟᱦᱟᱸ, ᱩᱱᱤ ᱛᱮᱦᱮᱧᱮ ᱢᱮᱱᱮᱜᱼᱟ, ᱢᱟᱱᱮ ᱟᱠᱚ ᱫᱚ ᱛᱤᱱ ᱪᱟᱨᱤ ᱛᱷᱚᱨ ᱟᱡ ᱢᱟᱱᱮ ᱧᱮᱞ ᱠᱟᱛᱮᱫ ᱮ ᱦᱮᱡ ᱮᱱᱟ᱾ ᱮᱱᱠᱷᱟᱱ ᱞᱮ ᱠᱩᱞᱤ ᱠᱮᱫᱮᱭᱟ, ᱡᱩᱫᱤ ᱧᱮᱞ ᱠᱟᱛᱮᱫ ᱮᱢ ᱦᱮᱡ ᱮᱱᱟ, ᱵᱤᱰᱤᱳ ᱪᱮᱫ ᱞᱮᱠᱟᱨᱮ ᱵᱟᱭ ᱵᱟᱲᱟᱭᱟ ᱱᱚᱣᱟ ᱡᱤᱱᱤᱥ ᱫᱚ, ᱢᱟᱱᱮ ᱱᱚᱝᱠᱟ ᱦᱩᱭ ᱟᱠᱟᱱᱟ ᱢᱮᱱᱛᱮ? ᱟᱫᱚ ᱛᱚᱵᱮ ᱪᱮᱫ ᱞᱮᱠᱟᱨᱮ ᱧᱮᱞ ᱟᱹᱜᱩ ᱠᱮᱜᱼᱟᱢ? ᱚᱱᱟ ᱠᱚᱞᱮ ᱠᱩᱞᱤ ᱠᱮᱫᱮᱭᱟ᱾ ᱮᱱᱠᱷᱟᱱ ᱡᱮ ᱪᱮᱫ ᱦᱚᱸ ᱵᱟᱭ ᱢᱮᱱᱮᱜᱼᱟ᱾ ᱟᱞᱮ ᱛᱟᱲᱟᱢ ᱛᱮ ᱴᱷᱟᱹᱠᱩᱨᱢᱩᱸᱰᱟᱹ ᱞᱮ ᱦᱮᱡ ᱟᱠᱟᱱᱟ ᱵᱞᱚᱠ ᱛᱮ, ᱵᱞᱚᱠ ᱞᱮ ᱜᱷᱮᱨᱟᱣᱮᱜᱼᱟ᱾ ᱪᱮᱫ ᱞᱟᱹᱜᱤᱫ ᱯᱮ ᱜᱷᱮᱨᱟᱣᱮᱫᱼᱟ? ᱟᱞᱮ ᱥᱠᱩᱞ ᱠᱷᱟᱹᱛᱤᱨ, ᱥᱠᱩᱞ ᱵᱟᱭ ᱦᱩᱭᱩᱜ ᱠᱟᱱᱟ, ᱪᱮᱫ ᱞᱟᱜᱟᱱ ᱵᱟᱠᱚ ᱠᱚᱨᱟᱣ ᱟᱞᱮ ᱠᱟᱱᱟ᱾ ᱫᱟᱨᱮ ᱵᱩᱴᱟᱹ ᱨᱮ ᱜᱤᱫᱽᱨᱟᱹ ᱠᱚ ᱚᱞᱚᱜ ᱠᱟᱱᱟ ᱛᱟᱞᱮ᱾ ᱢᱤᱫ ᱦᱚᱲ ᱚᱲᱟᱜ ᱨᱮᱠᱚ ᱚᱞᱚᱜ ᱠᱟᱱ ᱛᱟᱦᱮᱸᱫ, ᱠᱟᱢᱟᱨ ᱚᱲᱟᱜ ᱨᱮ, ᱮᱱᱠᱷᱟᱱ ᱩᱱᱤ ᱢᱟᱱᱟ ᱠᱮᱜᱼᱟᱭ᱾ ᱢᱟᱱᱟ ᱠᱮᱫ ᱠᱷᱟᱱᱮ ᱜᱤᱫᱽᱨᱟᱹ ᱟᱨ ᱱᱤᱛᱚᱜ ᱚᱠᱟ ᱨᱮᱠᱚ ᱚᱞᱚᱜᱼᱟ? ᱥᱮᱭ ᱫᱟᱨᱮ ᱵᱩᱴᱟᱹ ᱨᱮ, ᱫᱟᱨᱮ ᱵᱩᱴᱟᱹ ᱨᱮᱠᱚ ᱚᱞᱚᱜ ᱠᱟᱱᱟ᱾ ᱥᱟᱨᱮ ᱢᱮᱱ ᱠᱮᱜᱼᱟ, ᱫᱟᱨᱮ ᱵᱩᱴᱟᱹ ᱨᱤᱧ ᱚᱞ ᱦᱚᱪᱚᱭᱮᱫ ᱠᱚᱣᱟ, ᱟᱨ ᱟᱯᱮ ᱡᱟᱦᱟᱸ ᱞᱮᱠᱟ ᱨᱮᱜᱮ ᱵᱮᱵᱚᱥᱛᱷᱟᱭ ᱯᱮ᱾ ᱮᱱᱠᱷᱟᱱ ᱛᱮᱦᱮᱧ ᱟᱫᱚ ᱱᱚᱰᱮ ᱚᱠᱚᱭ ᱥᱟᱞᱟᱜ ᱯᱮ ᱫᱮᱠᱷᱟᱣ ᱠᱮᱜᱼᱟ? ᱵᱤᱰᱤᱳ ᱥᱟᱞᱟᱜ ᱞᱮ ᱫᱮᱠᱷᱟᱣᱮᱱᱟ᱾ ᱮᱱᱠᱷᱟᱱ ᱪᱮᱫ ᱮ ᱞᱟᱹᱭᱟᱫ ᱯᱮᱭᱟ? ᱵᱤᱰᱤᱳᱭ ᱢᱮᱛᱟᱫ ᱞᱮᱭᱟ, ᱤᱧ ᱥᱳᱢᱵᱟᱨ ᱥᱩᱫᱷᱟᱹᱧ ᱪᱟᱞᱟᱜᱼᱟ, ᱟᱨ ᱤᱧ ᱨᱮᱱ ᱤᱭᱟᱹᱧ ᱵᱷᱮᱡᱟᱭᱮᱫ ᱠᱚᱣᱟ ᱱᱟᱦᱟᱜ ᱚᱱᱟ ᱧᱮᱞ ᱵᱟᱠᱷᱨᱟ ᱛᱮ, ᱡᱟᱦᱟᱱᱟᱜ ᱜᱮ ᱱᱟᱦᱟᱜ ᱠᱚ ᱵᱮᱵᱚᱥᱛᱷᱟ ᱟᱯᱮᱭᱟ, ᱚᱱᱠᱟᱭ ᱢᱮᱛᱟᱫ ᱞᱮᱭᱟ᱾ ᱟᱨ ᱵᱮᱵᱚᱥᱛᱷᱟ ᱫᱚ ᱪᱮᱫ ᱞᱮᱠᱟᱱ ᱵᱮᱵᱚᱥᱛᱷᱟ ᱱᱟᱦᱟᱜ? ᱛᱟᱹᱢᱵᱩ ᱠᱚ ᱴᱟᱱᱟᱣ ᱟᱞᱮᱭᱟ ᱱᱟᱦᱟᱜ ᱯᱟᱞᱮ ᱠᱚ ᱢᱮᱱᱮᱜᱼᱟᱭ᱾ ᱮᱱᱠᱷᱟᱱ ᱱᱚᱣᱟ ᱢᱟᱲᱟᱝ ᱡᱩᱫᱤ ᱨᱮ ᱯᱮ ᱡᱚᱲᱟᱣ ᱠᱚ ᱛᱟᱦᱮᱸᱫ ᱵᱤᱰᱤᱳ ᱠᱚ ᱪᱮ ᱚᱠᱚᱭ ᱠᱚ? ᱦᱚᱸ, ᱟᱹᱰᱤ ᱫᱷᱟᱣ ᱞᱮ ᱡᱚᱲᱟᱣ ᱟᱠᱟᱫ ᱠᱚᱣᱟ, ᱡᱚᱲᱟᱣ ᱠᱟᱛᱮ ᱦᱚᱸ ᱱᱤᱛ ᱦᱚᱸ ᱪᱮᱫ ᱦᱚᱸ ᱵᱟᱠᱚ ᱪᱤᱠᱟᱹ ᱟᱠᱟᱫᱼᱟ᱾ ᱱᱚᱛᱮ ᱨᱟᱥᱛᱟ ᱠᱷᱟᱨᱟᱯᱟ, ᱡᱟᱦᱟᱸᱭ ᱰᱮᱞᱤᱵᱷᱟᱨᱤᱭᱤᱡ ᱦᱚᱸᱢ ᱟᱹᱜᱩᱭᱮᱭᱟ, ᱪᱮᱫ ᱞᱮᱠᱟ ᱨᱮᱢ ᱟᱹᱜᱩᱭᱮᱭᱟ? ᱢᱟ ᱦᱚᱨ ᱠᱷᱟᱨᱟᱯᱟ, ᱜᱚᱜ ᱠᱟᱛᱮᱢ ᱟᱹᱜᱩᱭᱮᱭᱟ ᱥᱮ ᱟᱨ ᱩᱱᱤ ᱪᱮᱫ ᱛᱮᱢ ᱟᱹᱜᱩᱭᱮᱭᱟ? ᱥᱟᱭᱠᱮᱞ ᱛᱮᱢᱟ ᱱᱤᱦᱟᱹᱛᱤ ᱵᱟᱭ ᱦᱮᱡ ᱫᱟᱲᱮᱭᱟᱜᱼᱟ᱾ ᱱᱚᱣᱟ ᱢᱟᱲᱟᱝ ᱦᱚᱸ ᱡᱚᱲᱟᱣ ᱛᱩᱞᱩᱡ ᱟᱠᱚ ᱠᱚ ᱥᱮᱱ ᱟᱠᱟᱱᱟ, ᱧᱮᱞ ᱟᱹᱜᱩ ᱟᱠᱟᱫ ᱠᱚ, ᱟᱨ ᱪᱮᱫ ᱦᱚᱸ ᱵᱟᱠᱚ ᱠᱟᱹᱢᱤ ᱟᱠᱟᱫ᱾ ᱪᱮᱫ ᱦᱚᱸ ᱵᱟᱠᱚ ᱠᱟᱹᱢᱤ ᱟᱠᱟᱫ, ᱤᱱᱠᱟᱹ ᱜᱮ ᱨᱟᱹᱯᱩᱫ ᱚᱲᱟᱜ ᱜᱮ ᱦᱮᱱᱟᱜ ᱜᱮᱭᱟ᱾ ᱩᱱᱟᱹᱜ ᱥᱮᱨᱢᱟ ᱦᱩᱭᱮᱱᱟ, 9 ᱵᱚᱨᱥᱚ ᱦᱩᱭᱮᱱᱟ, ᱱᱤᱛ ᱨᱮᱦᱚᱸ ᱚᱲᱟᱜ ᱜᱮ ᱵᱟᱠᱚ ᱵᱮᱱᱟᱣ ᱯᱩᱨᱟᱹᱣ ᱠᱟᱜᱼᱟ᱾ ᱵᱟᱨᱭᱟ ᱚᱲᱟᱜ ᱱᱟᱦᱟᱜ ᱠᱚ ᱵᱮᱱᱟᱣᱮᱫᱼᱟ, ᱵᱮᱱᱟᱣ ᱫᱚ, ᱟᱨ ᱱᱤᱛ ᱨᱮᱦᱚᱸ ᱯᱩᱨᱟᱹᱣ ᱜᱮ ᱵᱟᱭ ᱯᱩᱨᱟᱹᱣ ᱠᱟᱱᱟ᱾ ଠାକୁରମୁଣ୍ଡା। ଆଉ ଯେଉଁମାନେ ଆସିଛନ୍ତି ଆଜି ଅଭିଯୋଗ କରିବା ପାଇଁ, ତାଙ୍କର ଅଭିଯୋଗ ଆମେ ଶୁଣିଲୁ। ସେଠି କାମ ଚାଲୁ ହେଇଛି, ଅଳ୍ପ ଦିନ ଭିତରେ ସରିଯିବ। ଅଭିଯୋଗଟା କ'ଣ ଥିଲା ସାର୍? ତାଙ୍କର ସ୍କୁଲ ଘର ପୂର୍ଣ୍ଣାଙ୍ଗ ହେବା ପାଇଁ। କେତେ ଦିନ ହେଲାଣି ଅସମ୍ପୂର୍ଣ୍ଣ ହେଇକି ପଡ଼ିଥିଲା? ସେଟା ତ ବହୁତ ପୁରୁଣା କଥା। ତେଣୁ ଏବେ ଆସିଲା କମ୍ପ୍ଲେନ୍, ଆମେ ତାକୁ ଦେଖିଲୁ, ଇନକ୍ୱାରି ହେଇଛି ଏବଂ ଆମେ ପଦକ୍ଷେପ ନେଇଛୁ, ତାକୁ ପୂର୍ଣ୍ଣାଙ୍ଗ କରିବୁ। ଅକ୍ଟୋବର ସୁଦ୍ଧା ପୂର୍ଣ୍ଣାଙ୍ଗ ହେଇଯିବ। ଅକ୍ଟୋବର ସୁଦ୍ଧା। ରାସ୍ତା ସମସ୍ୟା କ'ଣ କହୁଥିଲେ? ରାସ୍ତାଟା ଦେଖିବା, ଗୋଟେ କାମ ହେଇଛି। ଏବେ ତାକୁ କ'ଣ କରିହେବ, ବର୍ଷା ଦିନ ଯେହେତୁ ଅଛି, ବର୍ଷା ଦିନ ପାର ହେଲା ପରେ ତାକୁ ସମାଧାନ କରିବା। ᱟᱸᱡᱚᱢ ᱠᱮᱜᱼᱟ ᱯᱮ ᱥᱟᱱᱟᱢ ᱠᱚ, ᱱᱚᱜᱼᱚ ᱱᱚᱝᱠᱟ ᱚᱵᱚᱥᱛᱟ ᱨᱮ ᱟᱹᱫᱤᱵᱟᱹᱥᱤ ᱢᱮᱱᱟᱜ ᱠᱚᱣᱟ᱾ ᱛᱮᱦᱮᱧᱟᱜ ᱱᱤᱭᱩᱡᱽ ᱦᱚᱸᱯᱮ ᱧᱮᱞ ᱞᱮᱜᱼᱟ, ᱥᱩᱠᱨᱤ ᱵᱞᱚᱠ ᱨᱮ ᱢᱤᱫᱴᱟᱝ ᱟᱹᱫᱤᱵᱟᱹᱥᱤ ᱴᱚᱞᱟ ᱨᱮ ᱰᱟᱦᱟᱨ ᱵᱟᱹᱱᱩᱜ ᱛᱮ 1 ᱠᱤᱞᱳᱢᱤᱴᱟᱨ ᱫᱟᱜ ᱡᱟᱹᱯᱩᱫ ᱨᱮ ᱯᱟᱨᱠᱚᱢ ᱛᱮ ᱛᱟᱹᱢᱵᱩ ᱠᱟᱛᱮᱫ ᱠᱚ ᱤᱫᱤᱛᱮ ᱢᱮᱰᱤᱠᱟᱞ ᱠᱚ ᱤᱫᱤ ᱟᱠᱟᱫᱮᱭᱟ᱾ ᱚᱱᱟ ᱢᱟᱲᱟᱝ ᱨᱮ ᱴᱷᱟᱹᱠᱩᱨᱢᱩᱸᱰᱟᱹ ᱵᱞᱚᱠ ᱨᱮᱭᱟᱜ ᱦᱚᱸ ᱱᱤᱭᱩᱡᱽ ᱯᱮ ᱧᱮᱞᱮᱜᱼᱟ, ᱚᱸᱰᱮ ᱦᱚᱸ ᱯᱟᱨᱠᱚᱢ ᱰᱟᱦᱟᱨ ᱵᱟᱹᱱᱩᱜ ᱛᱮ ᱜᱚᱜ ᱠᱟᱛᱮᱫ ᱠᱚ ᱤᱫᱤ ᱟᱠᱟᱫᱮᱭᱟ᱾ ᱚᱱᱟ ᱢᱟᱲᱟᱝ ᱨᱮ ᱵᱟᱞᱮᱥᱚᱨ ᱨᱮᱦᱚᱸ ᱡᱟᱦᱟᱸ ᱛᱤᱱᱟᱹᱜ ᱜᱷᱚᱴᱚᱱᱟ ᱱᱚᱝᱠᱟ ᱧᱮᱞᱚᱜ ᱠᱟᱱᱟ, ᱚᱵᱮᱵᱚᱥᱛᱷᱟ ᱫᱚ ᱡᱮᱛᱮ ᱟᱹᱫᱤᱵᱟᱹᱥᱤ ᱵᱟᱝᱢᱟ ᱥᱟᱱᱛᱟᱲ ᱞᱟᱲᱠᱟ ᱴᱚᱞᱟ ᱨᱮᱜᱮ᱾ ᱛᱚᱵᱮ ᱵᱤᱪᱟᱹᱨ ᱟᱯᱮᱭᱟᱜ, ᱞᱟᱛᱟᱨ ᱨᱮ ᱠᱚᱢᱮᱱᱴ ᱠᱟᱛᱮᱫ ᱯᱮ ᱞᱟᱹᱭᱟ᱾ ᱛᱮᱦᱮᱧᱟᱜ ᱱᱚᱣᱟ ᱢᱚᱭᱩᱨᱵᱷᱚᱸᱡᱽ ᱡᱮᱞᱟ ᱴᱷᱟᱹᱠᱩᱨᱢᱩᱸᱰᱟᱹ ᱵᱞᱚᱠ ᱠᱷᱚᱱ ᱤᱧ ᱜᱮ ᱵᱚᱥᱚᱱᱛᱚ ᱥᱚᱨᱮᱱ, ᱟᱹᱫᱤᱢ ᱱᱤᱭᱩᱡᱽ᱾